ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱚᱴᱳ ᱪᱮᱱᱮᱞ ᱨᱮ ᱯᱮ ᱥᱟᱹᱜᱩᱱ ᱫᱟᱨᱟᱢ᱾ ᱟᱯᱮᱭᱟᱜ ᱨᱤᱠᱩᱭᱮᱥᱴ ᱛᱮ ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱮᱱᱟ᱾ ᱟᱥᱟᱭᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱛᱟᱦᱚᱞᱮ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱛᱟᱦᱚᱞᱮ ᱫᱚ ᱠᱚᱥᱪᱮᱱ ᱥᱮᱱ ᱵᱚᱱ ᱢᱟᱲᱟᱝ ᱞᱮᱱ ᱜᱮ᱾ ᱠᱩᱠᱞᱤ, ᱚᱱᱚᱞ ᱫᱚ ᱪᱮᱫ ᱠᱟᱱᱟ ᱟᱨ ᱛᱤᱱᱟᱹᱜ ᱞᱮᱠᱟᱱᱟ? ᱟᱢᱟᱜ ᱵᱟᱰᱟᱭ ᱞᱮᱠᱟᱛᱮ ᱚᱞ ᱥᱚᱫᱚᱨ ᱢᱮ᱾ ᱛᱮᱞᱟ, ᱥᱟᱹᱨᱤᱜᱮ ᱚᱱᱚᱞ ᱫᱚ ᱪᱮᱫ ᱠᱟᱱᱟ? ᱱᱚᱣᱟ ᱠᱩᱠᱞᱤ ᱨᱮᱭᱟᱜ ᱨᱚᱲ ᱨᱩᱣᱟᱹᱲ ᱵᱟᱰᱟᱭ ᱠᱮ ᱟᱹᱱᱤᱡ ᱜᱮ ᱚᱱᱚᱞ ᱫᱚᱵᱚᱱ ᱚᱞ ᱫᱟᱲᱮᱭᱟᱜᱼᱟ᱾ ᱚᱱᱚᱞ ᱫᱚ ᱡᱟᱦᱟᱱ ᱵᱤᱥᱚᱭ ᱨᱮᱭᱟᱜ ᱚᱱᱟ ᱵᱟᱵᱚᱛ ᱚᱞᱚᱜᱚᱜ ᱚᱞᱚᱜ ᱠᱟᱱ ᱜᱮᱭᱟ᱾ ᱱᱚᱣᱟ ᱚᱞᱚᱜ ᱨᱮ ᱚᱱᱟ ᱵᱤᱥᱚᱭ ᱡᱷᱚᱛᱚ ᱞᱮᱠᱟᱱ ᱠᱟᱛᱷᱟ ᱠᱚ ᱥᱚᱫᱚᱨᱚᱜᱼᱟ᱾ ᱚᱱᱟ ᱚᱱᱚᱞ ᱠᱚ ᱯᱟᱲᱦᱟᱣ ᱠᱟᱛᱮ ᱜᱮ ᱡᱟᱦᱟᱸᱭ ᱦᱚᱲ ᱚᱱᱟ ᱵᱤᱥᱚᱭ ᱥᱮ ᱡᱤᱱᱤᱥ ᱵᱟᱵᱚᱛ ᱚᱲ ᱚᱲᱯᱟ ᱠᱟᱛᱷᱟᱭ ᱵᱩᱡᱷᱟᱹᱣ ᱫᱟᱲᱮᱭᱟᱜᱼᱟ᱾ ᱛᱤᱱᱟᱹᱜ ᱯᱩᱥᱴᱟᱹᱣ ᱛᱮ ᱚᱞᱤᱡ ᱟᱜ ᱠᱟᱛᱷᱟ ᱠᱚ ᱚᱱᱚᱞ ᱨᱮ ᱥᱚᱫᱚᱨ ᱫᱟᱲᱮᱭᱟᱜᱼᱟ, ᱚᱱᱟ ᱚᱱᱚᱞ ᱫᱚ ᱩᱱᱟᱹᱜ ᱜᱮ ᱥᱚᱨᱚᱥ ᱚᱱᱚᱞ ᱦᱩᱭᱩᱜᱼᱟ᱾ ᱢᱤᱫᱴᱮᱱ ᱵᱷᱟᱜᱮ ᱚᱱᱚᱞ ᱨᱮᱭᱟᱜ ᱜᱩᱱ ᱫᱚ ᱚᱱᱟ ᱚᱱᱚᱞ ᱨᱮ ᱥᱚᱫᱚᱨ ᱟᱠᱟᱱ ᱯᱩᱥᱴᱟᱹᱣ ᱛᱮᱫ ᱠᱟᱱ ᱜᱮᱭᱟ᱾ ᱚᱱᱟᱛᱮ ᱚᱱᱚᱞ ᱨᱮᱭᱟᱜ ᱡᱚᱥ ᱛᱮᱫ ᱱᱮ ᱯᱩᱥᱴᱟᱹᱣ ᱛᱮ ᱚᱱᱚᱞᱤᱭᱟᱹ ᱦᱟᱜ ᱵᱤᱪᱟᱹᱨ ᱜᱩᱱᱟᱹᱱ ᱠᱚ ᱢᱤᱫᱴᱟᱝ ᱵᱤᱥᱚᱭ ᱪᱮᱛᱟᱱ ᱨᱮ ᱥᱚᱫᱚᱨ ᱜᱮ ᱚᱱᱚᱞ ᱵᱚᱱ ᱢᱮᱛᱟᱜ ᱠᱟᱱᱟ᱾ ᱚᱱᱚᱞ ᱥᱟᱶᱦᱮᱫ ᱫᱚ ᱢᱮᱱ ᱜᱟᱱᱚᱜᱼᱟ ᱢᱚᱴᱟᱢᱩᱴᱤ ᱯᱩᱱ ᱴᱷᱮᱱ ᱦᱟᱹᱯᱟᱹᱴᱤᱧ ᱟᱠᱟᱱᱟ᱾ ᱡᱮᱞᱮᱠᱟ, ᱢᱤᱫ ᱫᱚ ᱵᱤᱵᱚᱨᱚᱱ ᱟᱱᱟᱜ ᱚᱱᱚᱞ, ᱵᱟᱨ ᱫᱚ ᱵᱤᱪᱷᱱᱟᱹᱣ ᱟᱱᱟᱜ ᱚᱱᱚᱞ, ᱯᱮ ᱫᱚ ᱛᱚᱡᱵᱤᱡ ᱟᱱᱟᱜ ᱚᱱᱚᱞ ᱟᱨ ᱯᱩᱱ ᱫᱚ ᱱᱤᱡ ᱡᱤᱭᱚᱱ ᱫᱷᱟᱨᱟ ᱨᱮᱭᱟᱜ ᱚᱱᱚᱞ᱾ ᱯᱳᱭᱞᱳ, ᱵᱤᱵᱚᱨᱚᱱ ᱟᱱᱟᱜ ᱚᱱᱚᱞ᱾ ᱱᱚᱝᱠᱟᱱ ᱚᱱᱚᱞ ᱨᱮᱫᱚ ᱟᱥᱠᱟᱭᱛᱮ ᱚᱱᱚᱞ ᱚᱞᱚᱜᱚᱜ ᱠᱟᱱ ᱵᱤᱥᱚᱭ ᱨᱮᱭᱟᱜ ᱵᱤᱵᱚᱨᱚᱱ ᱜᱮ ᱛᱟᱦᱮᱱ ᱠᱟᱱᱟ᱾ ᱡᱟᱱᱣᱟ ᱠᱚ, ᱡᱟᱭᱜᱟ, ᱫᱟᱬᱟᱱ, ᱯᱚᱨᱚᱵᱽ ᱯᱟᱨᱵᱟᱥ ᱮᱢᱟᱱ ᱵᱤᱥᱚᱭ ᱨᱮ ᱚᱞᱚᱜᱚᱜ ᱚᱱᱚᱞ ᱠᱚᱫᱚ ᱱᱤᱭᱟᱹ ᱫᱷᱟᱨᱟ ᱨᱮᱭᱟᱜ ᱚᱱᱚᱞ ᱠᱚ ᱢᱮᱛᱟᱜ ᱠᱟᱱᱟ᱾ ᱵᱤᱪᱷᱱᱟᱹᱣ ᱟᱱᱟᱜ ᱚᱱᱚᱞ᱾ ᱱᱚᱝᱠᱟᱱ ᱚᱱᱚᱞ ᱨᱮᱫᱚ ᱡᱟᱦᱟᱱ ᱜᱷᱚᱴᱚᱱᱟ, ᱚᱠᱟ ᱫᱚ ᱱᱟᱜᱟᱢ ᱨᱮ ᱱᱟᱢᱰᱟᱠ ᱢᱮᱱᱟᱜ, ᱚᱱᱟ ᱵᱟᱵᱚᱛ ᱨᱮ ᱚᱞᱚᱜᱚᱜ ᱡᱚᱠᱷᱟᱱ ᱦᱩᱰᱤᱧ ᱦᱩᱰᱤᱧ ᱠᱟᱛᱷᱟ ᱥᱮ ᱚᱱᱟ ᱵᱤᱪᱷᱱᱟᱹᱣ ᱠᱟᱛᱮ ᱥᱚᱫᱚᱨ ᱜᱮ ᱵᱤᱪᱷᱱᱟᱹᱣ ᱟᱱᱟᱜ ᱚᱱᱚᱞ ᱵᱚᱱ ᱢᱮᱛᱟᱜ ᱠᱟᱱᱟ᱾ ᱵᱤᱪᱷᱱᱟᱹᱣ ᱟᱱᱟᱜ ᱚᱱᱚᱞ ᱨᱮᱫᱚ ᱜᱟᱢ ᱠᱟᱹᱦᱱᱤ ᱮᱢᱟᱱ ᱛᱮ ᱥᱚᱫᱚᱨᱚᱜ ᱠᱟᱱ ᱥᱤᱠᱷᱱᱟᱹᱛ ᱠᱟᱛᱷᱟ ᱠᱚᱦᱚᱸ ᱪᱮᱛᱟᱱ ᱨᱮ ᱚᱞ ᱜᱟᱱᱚᱜᱼᱟ᱾ ᱱᱚᱝᱠᱟᱱ ᱚᱱᱚᱞ ᱨᱮᱫᱚ ᱟᱥᱠᱟᱭᱛᱮ ᱢᱤᱫᱴᱮᱱ ᱦᱩᱰᱤᱧ ᱠᱟᱛᱷᱟ ᱨᱮᱭᱟᱜ ᱵᱷᱚᱝ ᱛᱮᱫ ᱵᱤᱪᱷᱱᱟᱹᱣ ᱠᱟᱱ ᱜᱮᱭᱟ᱾ ᱤᱱᱟᱹ ᱛᱟᱭᱚᱢ, ᱛᱚᱡᱵᱤᱡ ᱟᱱᱟᱜ ᱚᱱᱚᱞ᱾ ᱱᱚᱝᱠᱟᱱ ᱚᱱᱚᱞ ᱨᱮᱫᱚ ᱟᱥᱠᱟᱭᱛᱮ ᱡᱟᱦᱟᱸ ᱢᱤᱫᱴᱮᱱ ᱵᱤᱥᱚᱭ ᱵᱟᱵᱚᱛ ᱛᱚᱡᱵᱤᱡ ᱥᱚᱫᱚᱨ ᱜᱮ ᱟᱥᱚᱞ ᱡᱚᱥ ᱛᱮᱫ ᱫᱚ᱾ ᱱᱚᱝᱠᱟᱱ ᱚᱱᱚᱞ ᱨᱮ ᱰᱷᱮᱨ ᱠᱟᱭᱛᱮ ᱥᱟᱦᱤᱛᱛᱤᱠ ᱵᱤᱥᱚᱭ ᱥᱮ ᱡᱟᱦᱟᱱ ᱜᱷᱚᱴᱚᱱᱟ ᱵᱤᱥᱚᱭ ᱮᱢᱟᱱ ᱨᱮᱜᱮ ᱛᱟᱦᱮᱱᱟ᱾ ᱱᱤᱡ ᱡᱤᱭᱚᱱ ᱫᱷᱟᱨᱟ ᱨᱮᱭᱟᱜ ᱚᱱᱚᱞ᱾ ᱱᱚᱝᱠᱟᱱ ᱚᱱᱚᱞ ᱨᱮᱫᱚ ᱟᱥᱠᱟᱭᱛᱮ ᱡᱟᱦᱟᱱ ᱡᱤᱱᱤᱥ ᱥᱮ ᱡᱤᱣᱤᱭᱟᱱ ᱵᱟᱵᱚᱛ ᱨᱮᱭᱟᱜ ᱚᱱᱚᱞ ᱚᱞ ᱡᱚᱠᱷᱮᱡ ᱚᱱᱚᱞᱤᱭᱟᱹ ᱫᱚ ᱟᱡ ᱛᱮᱫ ᱜᱮ ᱚᱱᱟ ᱡᱤᱱᱤᱥ ᱥᱮ ᱩᱱᱤ ᱡᱤᱣᱤᱭᱟᱱᱤᱡ ᱠᱟᱱᱟᱭ ᱢᱮᱱᱛᱮ ᱦᱩᱫᱤᱥ ᱠᱟᱛᱮ ᱟᱡᱟᱜ ᱚᱱᱟ ᱡᱤᱱᱤᱥ ᱨᱮᱭᱟᱜ ᱥᱮ ᱩᱱᱤ ᱡᱤᱣᱤᱭᱟᱱᱤᱡᱟᱜ ᱠᱟᱛᱷᱟᱭ ᱥᱚᱫᱚᱨᱟ᱾ ᱱᱚᱝᱠᱟᱱᱟᱜ ᱚᱱᱚᱞ ᱫᱚ ᱟᱹᱰᱤ ᱦᱩᱫᱤᱥ ᱠᱟᱛᱮ ᱜᱮ ᱚᱞ ᱦᱩᱭᱩᱜᱼᱟ᱾ ᱛᱟᱦᱚᱞᱮ ᱢᱮᱱ ᱜᱟᱱᱚᱜᱼᱟ, ᱚᱱᱚᱞ ᱫᱚ ᱪᱮᱫ ᱠᱟᱱᱟ ᱟᱨ ᱛᱤᱱᱟᱹᱜ ᱞᱮᱠᱟᱱᱟᱜ ᱚᱱᱚᱞ ᱢᱮᱱᱟᱜᱼᱟ, ᱱᱚᱣᱟ ᱵᱟᱵᱚᱛ ᱨᱮᱫᱚ ᱟᱹᱰᱤ ᱵᱮᱥ ᱛᱮᱵᱚᱱ ᱵᱟᱲᱟᱭ ᱠᱮᱫᱟ᱾ ᱢᱮᱱᱠᱷᱟᱱ ᱢᱤᱫᱴᱟᱝ ᱜᱟᱹᱠᱷᱩᱲ ᱚᱱᱚᱞᱤᱭᱟᱹ ᱦᱩᱭᱩᱜ ᱞᱟᱹᱜᱤᱫ ᱫᱚ ᱮᱠᱷᱮᱱ ᱱᱤᱭᱟᱹ ᱠᱟᱛᱷᱟ ᱢᱚᱛᱚ ᱵᱟᱵᱚᱛ ᱦᱩᱭ ᱫᱟᱲᱮᱭᱟᱜᱼᱟ, ᱵᱤᱪᱠᱚᱢ ᱚᱱᱚᱞ ᱫᱚ ᱪᱮᱫ ᱞᱮᱠᱟ ᱚᱱᱚᱞ ᱞᱮᱠ ᱠᱟᱱᱟ, ᱱᱚᱣᱟ ᱵᱟᱵᱚᱛ ᱦᱚᱸ ᱵᱟᱲᱟᱭ ᱡᱟᱹᱨᱩᱲᱟ᱾ ᱛᱚᱵᱮ ᱟᱹᱱᱤᱡ ᱜᱮ ᱜᱟᱹᱠᱷᱩᱲ ᱚᱱᱚᱞᱤᱭᱟᱹ ᱵᱚᱱ ᱦᱩᱭ ᱛᱮ ᱡᱟᱸᱜᱮ ᱚᱱᱚᱞ ᱵᱚᱱ ᱚᱞ ᱫᱟᱲᱮᱭᱟᱜᱼᱟ᱾ ᱵᱷᱟᱜᱮ ᱥᱮ ᱥᱚᱨᱚᱥ ᱚᱱᱚᱞ ᱚᱞ ᱞᱟᱹᱜᱤᱫ ᱛᱮᱫᱚ ᱚᱞ ᱦᱮᱣᱟ ᱡᱟᱹᱨᱩᱲᱟ᱾ ᱚᱞ ᱦᱮᱣᱟ ᱨᱮᱜᱮ ᱚᱱᱚᱞ ᱨᱮᱭᱟᱜ ᱥᱚᱨᱚᱥ ᱛᱮᱫ ᱫᱚ ᱟᱫ ᱟᱠᱟᱱ ᱢᱮᱱᱟᱜᱼᱟ᱾ ᱚᱞ ᱦᱮᱣᱟ ᱛᱟᱦᱮᱱ ᱟᱹᱱᱤᱡ ᱜᱮ ᱚᱱᱚᱞ ᱫᱚ ᱯᱩᱥᱴᱟᱹᱣᱟ᱾ ᱮᱱᱦᱚᱸ ᱚᱱᱚᱞ ᱚᱞ ᱦᱮᱣᱟ ᱞᱟᱹᱜᱤᱫ ᱢᱤᱫ ᱵᱟᱨ ᱠᱟᱛᱷᱟ ᱵᱟᱲᱟᱭᱟᱜ ᱫᱚ ᱮᱠᱟᱞ ᱡᱟᱹᱨᱩᱲ ᱜᱮᱭᱟ᱾ ᱯᱟᱹᱦᱤᱞ ᱵᱟᱲᱟᱭ ᱡᱚᱝ ᱠᱟᱛᱷᱟ ᱫᱚ ᱱᱚᱣᱟ ᱠᱟᱱᱟ ᱡᱮ, ᱡᱟᱦᱟᱸ ᱵᱤᱥᱚᱭ ᱵᱟᱵᱚᱛ ᱵᱮᱥ ᱥᱮ ᱱᱟᱯᱟᱭ ᱚᱠᱚᱡ ᱛᱮᱢ ᱵᱟᱲᱟᱭ, ᱚᱱᱟ ᱵᱤᱥᱚᱭ ᱨᱮᱭᱟᱜ ᱟᱥᱚᱞ ᱜᱮ ᱚᱞ ᱦᱮᱣᱟ ᱢᱮ᱾ ᱢᱤᱫᱴᱮᱱ ᱵᱤᱥᱚᱭ ᱪᱮᱛᱟᱱ ᱨᱮᱜᱮ ᱵᱟᱨ ᱦᱚᱲ ᱵᱟᱨ ᱨᱚᱠᱚᱢ ᱚᱱᱚᱞ ᱠᱤᱱ ᱚᱞ ᱫᱟᱲᱮᱭᱟᱜᱼᱟ᱾ ᱢᱮᱱᱠᱷᱟᱱ ᱩᱱᱠᱤᱱ ᱦᱚᱲ ᱢᱩᱫᱽᱨᱮ ᱡᱟᱦᱟᱸᱭᱴᱟᱜ ᱚᱱᱟ ᱵᱤᱥᱚᱭ ᱵᱟᱨᱚᱛ ᱵᱮᱥ ᱚᱠᱚᱡ ᱛᱮ ᱵᱟᱲᱟᱭ, ᱩᱱᱤᱭᱟᱜ ᱚᱱᱚᱞ ᱫᱚ ᱥᱚᱨᱚᱥᱚᱜ ᱜᱮᱭᱟ᱾ ᱚᱱᱟᱛᱮ ᱯᱟᱹᱦᱤᱞ ᱩᱛᱟᱹᱨ ᱡᱟᱹᱨᱩᱲᱟ ᱫᱚ ᱠᱟᱱᱟ ᱚᱱᱚᱞ ᱚᱞᱚᱜᱚᱜ ᱠᱟᱱ ᱵᱤᱥᱚᱭ ᱵᱟᱵᱚᱛ ᱥᱩᱡ ᱥᱩᱛᱨᱩᱡ ᱵᱟᱲᱟᱭ᱾ ᱫᱚᱥᱟᱨᱟᱜ ᱠᱟᱛᱷᱟ ᱫᱚ ᱦᱩᱭᱩᱜ ᱠᱟᱱᱟ ᱡᱟᱦᱟᱸ ᱵᱟᱲᱟᱭᱟᱜ ᱵᱤᱥᱚᱭ ᱨᱮᱭᱟᱜ ᱠᱟᱛᱷᱟ ᱠᱚ ᱱᱟᱯᱟᱭ ᱥᱟᱺᱦᱤᱡ ᱥᱚᱫᱚᱨ᱾ ᱥᱚᱱᱚᱫᱚᱨᱚᱜ ᱠᱟᱱ ᱜᱮᱭᱟ ᱟᱥᱚᱞᱟᱜ ᱚᱱᱚᱞ ᱚᱞ ᱨᱮᱭᱟᱜ ᱡᱤᱱᱤᱥ ᱫᱚ ᱚᱠᱟ ᱦᱚᱛᱮᱛᱮ ᱚᱞ ᱟᱠᱟᱱ ᱥᱮ ᱯᱟᱲᱦᱟᱣᱤᱡ ᱫᱚ ᱚᱞ ᱟᱠᱟᱱ ᱠᱟᱛᱷᱟ ᱠᱚᱛᱮ ᱚᱱᱟ ᱵᱤᱥᱚᱭ ᱵᱟᱵᱚᱛ ᱵᱟᱲᱟᱭ ᱧᱟᱢᱮᱫ᱾ ᱥᱚᱱᱛᱚᱨ ᱛᱮ ᱥᱟᱡᱟᱣ ᱟᱠᱟᱱ ᱠᱟᱛᱷᱟ ᱫᱚ ᱯᱟᱲᱦᱟᱣ ᱠᱚᱭᱤᱡ ᱟᱹᱰᱤ ᱟᱞᱜᱟ ᱛᱮᱭ ᱵᱩᱡᱷᱟᱹᱣ ᱧᱟᱢ ᱫᱟᱲᱮᱭᱟᱜᱼᱟ᱾ ᱚᱱᱟᱛᱮ ᱚᱱᱚᱞ ᱨᱮ ᱚᱠᱟᱴᱟᱜ ᱠᱟᱛᱷᱟ ᱥᱚᱫᱚᱨ ᱞᱟᱦᱟᱭ ᱦᱩᱭᱩᱜᱼᱟ, ᱚᱱᱟ ᱚᱠᱟᱴᱟᱜ ᱫᱚ ᱛᱟᱭᱚᱢ ᱦᱩᱭᱩᱜᱼᱟ, ᱱᱚᱣᱟ ᱵᱟᱵᱚᱫ ᱛᱮ ᱚᱱᱚᱞᱤᱭᱟᱹ ᱫᱚ ᱟᱹᱰᱤ ᱥᱚᱱᱛᱚᱨ ᱦᱩᱭᱩᱜ ᱛᱟᱭᱟ᱾ ᱚᱱᱚᱞ ᱨᱮ ᱥᱚᱫᱚᱨᱚᱜ ᱠᱟᱛᱷᱟ ᱠᱚᱫᱚ ᱱᱟᱯᱟᱭ ᱛᱮ ᱥᱟᱡᱟᱣ ᱞᱟᱹᱜᱤᱫ ᱯᱮᱨᱟᱜᱨᱟᱯᱷ ᱨᱮ ᱥᱟᱡᱟᱣ ᱞᱮᱠᱟ ᱠᱟᱱᱟ᱾ ᱯᱮᱨᱟᱜᱨᱟᱯᱷᱟᱨ ᱚᱞ ᱡᱚᱠᱷᱮᱡ ᱦᱩᱫᱤᱥ ᱫᱚᱦᱚᱭ ᱦᱩᱭᱩᱜᱼᱟ ᱡᱮ ᱢᱤᱫᱴᱮᱱ ᱠᱟᱛᱷᱟ ᱫᱚ ᱮᱠᱷᱮᱱ ᱢᱤᱫᱴᱮᱱ ᱯᱮᱨᱟᱜᱨᱟᱯᱷ ᱨᱮᱜᱮ ᱡᱮ ᱡᱮᱢᱚᱱ ᱛᱟᱦᱮᱱ, ᱱᱚᱝᱠᱟᱱ ᱞᱮᱠᱟ ᱛᱮᱫᱚ ᱚᱱᱚᱞ ᱥᱟᱡᱟᱣ ᱨᱮ ᱟᱨ ᱚᱱᱟ ᱚᱱᱚᱞ ᱯᱟᱲᱦᱟᱣ ᱨᱮ ᱚᱞᱤᱡ ᱟᱨ ᱯᱟᱯᱟᱲᱦᱟᱣᱤᱡ ᱵᱟᱱᱟ ᱦᱚᱲ ᱜᱮᱠᱤᱱ ᱥᱩᱵᱤᱫᱷᱟ ᱠᱚᱜᱼᱟ᱾ ᱛᱮᱥᱟᱨ ᱫᱚ ᱚᱱᱚᱞ ᱨᱮᱭᱟᱜ ᱢᱩᱱᱟᱹᱪᱟᱹᱫ ᱠᱟᱱᱟ᱾ ᱡᱩᱫᱤ ᱡᱷᱚᱛᱚ ᱞᱮᱠᱟᱛᱮ ᱚᱱᱚᱞ ᱱᱟᱯᱟᱭ ᱜᱮ ᱠᱷᱟᱱ ᱟᱨ ᱮᱠᱷᱮᱱ ᱢᱩᱪᱟᱹᱫ ᱜᱮ ᱱᱟᱯᱟᱭ ᱛᱮ ᱵᱟᱝ ᱦᱩᱭ ᱞᱮᱱᱠᱷᱟᱱ ᱯᱟᱲᱦᱟᱣ ᱨᱮ ᱚᱱᱟ ᱚᱱᱚᱞ ᱨᱮᱭᱟᱜ ᱡᱚᱥ ᱛᱮᱫ ᱜᱮ ᱵᱟᱝ ᱵᱩᱡᱷᱟᱹᱣ ᱧᱟᱢᱚᱜᱼᱟ᱾ ᱮᱸᱰᱮᱠᱷᱟᱱ ᱵᱚᱱ ᱧᱮᱞ ᱮᱫᱟ ᱡᱮ ᱚᱱᱚᱞ ᱨᱮᱫᱚ ᱮᱛᱚᱦᱚᱵ, ᱜᱚᱴᱷᱚᱱ ᱟᱨ ᱢᱩᱱᱩᱪᱟᱹᱫ ᱢᱮᱱᱛᱮ ᱯᱮ ᱦᱤᱸᱥ ᱛᱟᱦᱮᱱ ᱠᱟᱱᱟ᱾ ᱱᱤᱭᱟᱹ ᱠᱚ ᱯᱮᱱᱮ ᱦᱤᱸᱥ ᱢᱤᱫ ᱞᱮᱠᱟ ᱥᱚᱱᱛᱚᱨ ᱛᱮ ᱚᱞ ᱞᱮᱠᱷᱟᱱ ᱜᱮ ᱟᱹᱰᱤ ᱢᱚᱡᱽ ᱚᱱᱚᱞ ᱚᱞ ᱫᱟᱲᱮᱭᱟᱜᱼᱟ᱾ ᱱᱚᱝᱠᱟ ᱞᱮᱠᱟ ᱚᱱᱚᱞ ᱚᱞ ᱞᱟᱹᱜᱤᱫ ᱛᱮ ᱵᱤᱥᱚᱭ ᱵᱟᱵᱚᱛ ᱵᱟᱰᱟᱭ, ᱯᱮᱨᱟᱜᱨᱟᱯᱷ ᱟᱨ ᱢᱩᱱᱩᱪᱟᱹᱫ ᱠᱟᱛᱷᱟ ᱢᱚᱡᱽ ᱯᱩᱥᱴᱟᱹᱣ ᱛᱮ ᱚᱞᱤᱡ ᱜᱮ ᱟᱥᱚᱞ ᱠᱟᱹᱨᱤᱜᱚᱞ ᱫᱚ ᱠᱟᱱᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱱᱚᱝᱠᱟ ᱱᱟᱣᱟ ᱵᱷᱤᱰᱤᱭᱳ ᱞᱟᱹᱜᱤᱫ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾